ᱡᱚᱦᱟᱨ ᱜᱮ ᱥᱟᱱᱟᱢ ᱠᱚ, ᱵᱟᱵᱟ, ᱵᱚᱭᱦᱟ, ᱢᱤᱥᱨᱟ, ᱤᱧ ᱛᱚᱨᱚᱯ ᱠᱷᱚᱱ ᱫᱩᱞᱟᱹᱲ ᱯᱮ ᱡᱚᱦᱟᱨ᱾ ᱛᱮᱦᱮᱧ ᱫᱚᱧ ᱜᱟᱞᱢᱟᱨᱟᱣᱟ ᱢᱤᱥᱮᱞ ᱥᱚᱨᱮᱱ ᱵᱟᱨᱮᱛᱮ, ᱡᱚ ᱟᱵᱚ ᱥᱚᱢᱟᱡᱽ ᱞᱟᱹᱜᱤᱫ ᱛᱮ, ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱛᱮ ᱟᱹᱰᱤ ᱵᱟᱹᱲᱦᱤᱭᱟᱹ ᱵᱟᱹᱲᱦᱤᱭᱟᱹ ᱠᱟᱛᱷᱟᱭ ᱨᱚᱲᱮᱫ ᱛᱟᱦᱮᱸᱜᱼᱟ, ᱥᱮ ᱟᱵᱚᱣᱟᱜ ᱮ ᱯᱨᱚᱪᱟᱨᱮᱫ ᱠᱟᱱ ᱛᱟᱦᱮᱸᱜᱼᱟ᱾ ᱦᱤᱱᱫᱤ ᱛᱮ ᱵᱷᱤᱰᱤᱭᱳ ᱵᱮᱱᱟᱣᱮᱫ ᱠᱟᱱ ᱛᱟᱦᱮᱸᱜ, ᱫᱤᱥᱚᱢ ᱨᱮ ᱦᱚᱲᱮ ᱞᱟᱹᱭ ᱟᱠᱚ ᱠᱟᱱ ᱛᱟᱦᱮᱸᱜᱼᱟ, ᱚᱱᱟ ᱦᱚᱸ ᱵᱟᱹᱲᱦᱤᱭᱟᱹ ᱵᱟᱹᱲᱦᱤᱭᱟᱹ ᱠᱟᱛᱷᱟ᱾ ᱡᱮ ᱟᱵᱚ ᱠᱚᱨᱮᱱ ᱦᱟᱯᱲᱟᱢ ᱨᱮᱱᱟᱜ ᱠᱟᱛᱷᱟᱭ ᱨᱚᱲᱮᱫ ᱠᱟᱱ ᱛᱟᱦᱮᱸᱜᱼᱟ, ᱥᱮ ᱟᱵᱚᱣᱟᱜ ᱤᱛᱤᱦᱟᱥ ᱵᱟᱨᱮᱛᱮ ᱠᱟᱛᱷᱟᱭ ᱟᱣᱟᱡᱽ ᱮ ᱩᱴᱷᱟᱹᱣᱮᱫ ᱛᱟᱦᱮᱸᱜᱼᱟ, ᱥᱮ ᱟᱵᱚᱣᱟᱜ ᱱᱩᱠᱩ ᱥᱮᱨᱮᱧ ᱥᱤᱠᱟᱹᱨᱤ ᱵᱟᱨᱮᱛᱮ, ᱱᱩᱠᱩ ᱵᱟᱨᱮᱛᱮ ᱵᱷᱤᱰᱤᱭᱳ, ᱟᱣᱟᱡᱽ, ᱵᱟᱹᱲᱦᱤᱭᱟᱹ ᱵᱟᱹᱲᱦᱤᱭᱟᱹ ᱠᱟᱛᱷᱟᱭ ᱨᱚᱲᱮᱫ ᱠᱟᱱ ᱛᱟᱦᱮᱸᱜᱼᱟ᱾ ᱟᱨ ᱟᱵᱚᱨᱮᱱ ᱡᱚ ASP, DSP ᱵᱟᱨᱮᱛᱮ, ᱱᱩᱠᱩ ᱠᱚ ᱵᱟᱨᱮᱛᱮ ᱵᱷᱤᱰᱤᱭᱳ ᱵᱮᱱᱟᱣᱮᱫ ᱠᱟᱱ ᱛᱟᱦᱮᱸᱜ, ᱵᱚᱞᱮ ᱪᱟᱨᱪᱟᱭᱮᱫ ᱠᱟᱱ ᱛᱟᱦᱮᱸᱜ ᱟᱵᱚ ᱥᱚᱢᱟᱡᱽ ᱞᱟᱹᱜᱤᱫ ᱛᱮ᱾ ᱱᱤᱝᱠᱟ ᱱᱤᱝᱠᱟ ᱟᱵᱚ ᱥᱟᱱᱛᱟᱲ ᱤᱱᱰᱟᱥᱴᱨᱤ ᱨᱮ ᱢᱮᱱᱟᱜ ᱠᱚᱣᱟ, ᱥᱟᱱᱛᱟᱲ ᱥᱚᱢᱟᱡᱽ ᱨᱮ ᱦᱚᱲ ᱢᱮᱱᱟᱜ ᱠᱚᱣᱟ, ᱫᱤᱥᱚᱢ ᱨᱮᱱ ᱦᱚᱲᱮ ᱞᱟᱹᱭ ᱟᱠᱚ ᱠᱟᱱ ᱛᱟᱦᱮᱸᱜᱼᱟ᱾ ᱟᱯᱮ ᱜᱩᱱᱟᱹᱱᱚᱜ ᱯᱮ, ᱵᱚᱞᱮ ᱟᱨ ᱠᱚ ᱟᱫᱟᱨ ᱠᱟᱥᱴ ᱨᱮ ᱢᱮᱱᱟᱜ ᱠᱚᱣᱟ, ᱚᱱᱠᱟ ᱡᱚ ᱟᱵᱚ ᱞᱟᱹᱜᱤᱫ ᱛᱮ ᱟᱣᱟᱡᱽ ᱠᱚ ᱩᱴᱷᱟᱹᱣ ᱥᱮ ᱠᱚ ᱨᱚᱲ ᱞᱟᱹᱜᱤᱫ ᱡᱟᱦᱟᱱᱟᱜ ᱵᱟᱹᱱᱩᱜ ᱠᱚᱣᱟ᱾ ᱧᱮᱞᱮᱫ ᱠᱚᱣᱟ ᱯᱮ, ᱟᱯᱮ ᱱᱚᱡᱚᱨ ᱨᱮ ᱵᱟᱹᱱᱩᱜ ᱠᱚᱣᱟ᱾ ᱟᱨ ᱡᱚ ᱢᱤᱫᱴᱮᱱ ᱜᱮ ᱱᱩᱭ ᱢᱤᱛᱷᱤᱞ ᱥᱟᱨ ᱜᱮ ᱛᱟᱦᱮᱸ ᱠᱟᱱᱟ, ᱡᱚ ᱟᱵᱚ ᱞᱟᱹᱜᱤᱫ ᱛᱮ ᱟᱣᱟᱡᱽ ᱮ ᱩᱴᱷᱟᱹᱣᱮᱫ ᱠᱟᱱᱟ᱾ ᱢᱟ ᱧᱮᱞ ᱢᱮ, ᱢᱤᱫᱴᱮᱱ ᱩᱱᱤ ᱦᱟᱥᱨᱟᱛ ᱟᱞᱤᱭᱟᱜ ᱚᱱᱟ ᱵᱷᱤᱰᱤᱭᱳ ᱵᱟᱭ ᱵᱮᱱᱟᱣ ᱞᱮᱫ ᱛᱮ, ᱟᱨ ᱛᱤᱱᱟᱹᱜ ᱠᱚ ᱵᱤᱨᱳᱫᱷ ᱫᱮᱭᱟ ᱦᱚᱲ, ᱟᱨ ᱛᱤᱱᱟᱹᱜ ᱩᱱᱤ ᱤᱭᱩᱴᱩᱵᱟᱨ ᱧᱮᱞᱮ ᱯᱮ ᱦᱟᱸᱜ, ᱩᱱᱤ ᱢᱤᱫᱴᱮᱱ ᱩᱫᱩᱜ ᱟᱯᱮ ᱠᱟᱱᱟ, ᱩᱱᱤ ᱛᱤᱱᱟᱹᱜ ᱦᱤᱢᱢᱚᱛ ᱛᱮ ᱨᱚᱲ ᱫᱟᱲᱮᱭᱟᱜ ᱠᱟᱱᱟ᱾ ᱵᱚᱞᱮ ᱜᱟᱹᱞᱛᱤ ᱧᱟᱢ ᱞᱟᱹᱜᱤᱫ ᱫᱚ 17 ᱴᱷᱮᱡ᱾ ᱱᱟᱥᱮ ᱧᱮᱞ ᱯᱮ ᱵᱷᱤᱰᱤᱭᱳ, ᱪᱮᱫ ᱠᱚ ᱜᱟᱹᱞᱛᱤ ᱦᱟᱸᱜ ᱞᱟᱹᱭ ᱮᱫᱟ ᱩᱱᱤ ᱫᱮᱞᱟ᱾ ᱢᱟᱨᱟᱝ ᱧᱚᱜ ᱮ ᱜᱟᱹᱞᱛᱤ ᱠᱮᱫᱟ᱾ ᱟᱨ ᱪᱮᱫ ᱮ ᱜᱟᱹᱞᱛᱤ ᱠᱟᱫᱟ, ᱚᱱᱟ ᱠᱷᱟᱹᱛᱤᱨ ᱛᱮ ᱡᱳᱨᱫᱟᱨ ᱢᱤᱫᱴᱟᱝ ᱨᱤᱯᱞᱟᱭ ᱵᱚᱱ ᱮᱢᱟᱭᱟ᱾ ᱟᱨ ᱪᱮᱫ ᱨᱤᱯᱞᱟᱭ ᱵᱚᱱ ᱮᱢᱟᱭᱟ, ᱚᱱᱟ ᱤᱫᱤ ᱠᱟᱛᱮ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱛᱚ ᱯᱳᱭᱞᱳ ᱨᱮᱱᱟᱜ ᱟᱡᱟᱜ ᱠᱟᱛᱷᱟ ᱟᱸᱡᱚᱢ ᱛᱟᱭ ᱯᱮ᱾ मैंने इस चीज पर बताया था कि मैं मौलाना हजरत अली पे वीडियो क्यों नहीं बनाता। इस पे मैंने बताया था कि मैं ऐसे टॉपिक पे बात नहीं करता। ᱛᱚ ᱢᱟᱱᱟᱣ ᱵᱟᱛᱟᱣ ᱠᱮᱜᱼᱟ ᱞᱮ ᱡᱮ ᱟᱢ ᱫᱚ ᱜᱟᱞᱟᱛ ᱪᱤᱡᱽ ᱤᱫᱤ ᱠᱟᱛᱮ ᱟᱢ ᱵᱷᱤᱰᱤᱭᱳ ᱵᱟᱢ ᱵᱮᱱᱟᱣ ᱜᱮᱭᱟ᱾ ᱟᱪᱪᱷᱟ ᱴᱷᱤᱠ ᱜᱮᱭᱟ, ᱚᱱᱟ ᱦᱚᱸᱞᱮ ᱢᱟᱱᱟᱣ ᱵᱟᱛᱟᱣ ᱠᱮᱜᱼᱟ᱾ ᱛᱟᱦᱚᱞᱮ ᱟᱢ ᱱᱚᱣᱟ ᱤᱫᱤ ᱠᱟᱛᱮ ᱪᱮᱫᱟᱜ ᱮᱢ ᱢᱮᱱᱟ? वीडियो बनाने से मेरा व्यूज लाखों में आ जाता, 2 लाख व्यू आ जाते, नए नए और सब्सक्राइबर आ जाते। ᱡᱮ ᱱᱚᱣᱟ ᱢᱚᱞᱟᱱᱟ ᱦᱟᱡᱨᱟᱛ ᱤᱫᱤ ᱠᱟᱛᱮ ᱡᱩᱫᱤ ᱤᱧ ᱵᱷᱤᱰᱤᱭᱳᱧ ᱵᱮᱱᱟᱣ ᱞᱮᱠᱷᱟᱱ ᱞᱟᱠᱷᱚ ᱢᱮ ᱵᱷᱤᱭᱩᱡᱽ ᱟᱛᱟ ᱚᱨ ᱱᱟᱭᱟ ᱱᱟᱭᱟ ᱥᱟᱵᱥᱠᱨᱟᱭᱤᱵ ᱵᱷᱤ ᱟᱛᱟ, ᱛᱟᱦᱚᱞᱮ ᱱᱚᱣᱟ ᱤᱫᱤ ᱠᱟᱛᱮ ᱟᱞᱮ ᱞᱮ ᱵᱟᱲᱟᱭ ᱫᱟᱲᱮᱭᱟᱜ ᱠᱟᱱᱟ ᱵᱷᱤᱭᱩᱡᱽ ᱟᱨ ᱥᱟᱵᱥᱠᱨᱟᱭᱤᱵ ᱤᱫᱤ ᱠᱟᱛᱮ ᱜᱮ ᱡᱟᱹᱥᱛᱤ ᱞᱚᱠᱠᱷᱚ ᱛᱟᱢ᱾ ᱟᱨ ᱢᱤᱫᱴᱟᱝ ᱠᱟᱛᱷᱟ ᱪᱮᱫ ᱠᱟᱱᱟ ᱡᱮ ᱵᱟᱝ ᱤᱧ ᱫᱚ ᱜᱟᱱᱫᱟ ᱪᱤᱡᱽ ᱠᱚ ᱥᱟᱯᱳᱨᱴ ᱱᱟᱦᱤ ᱠᱟᱨᱛᱟ ᱦᱟᱭ᱾ ᱟᱪᱪᱷᱟ ᱴᱷᱤᱠ ᱜᱮᱭᱟ, ᱟᱢ ᱡᱩᱫᱤ ᱜᱟᱱᱫᱟ ᱪᱤᱡᱽ ᱵᱟᱢ ᱥᱟᱯᱳᱨᱴᱟ ᱛᱟᱦᱚᱞᱮ ᱠᱷᱟᱱ ᱫᱚ ᱟᱢ ᱱᱤᱭᱟᱹᱴᱟᱜ ᱵᱷᱤᱰᱤᱭᱳ ᱪᱮᱫᱟᱜ ᱮᱢ ᱵᱮᱱᱟᱣ ᱠᱮᱜᱼᱟ? ᱛᱚ ᱧᱮᱞ ᱠᱮᱫᱟ ᱯᱮ ᱵᱚᱭᱦᱟ, ᱱᱩᱭ ᱫᱚ ᱪᱮᱫ ᱪᱟᱸᱰ ᱮ ᱟᱹᱭᱠᱟᱹᱣ ᱠᱮᱫᱟ, ᱱᱩᱭ ᱤᱭᱩᱴᱩᱵᱟᱨ, ᱱᱩᱭ ᱪᱟᱸᱰ ᱮ ᱟᱹᱭᱠᱟᱹᱣ ᱠᱮᱫᱟ ᱵᱚᱞᱮ ᱦᱟᱥᱨᱟᱛ ᱟᱞᱤ, ᱡᱚ ᱦᱟᱥᱨᱟᱛ ᱟᱞᱤᱭᱟᱜ ᱵᱷᱤᱰᱤᱭᱳ ᱪᱮᱫᱟᱜ ᱵᱟᱭ ᱵᱮᱱᱟᱣ ᱞᱮᱫᱟ? ᱟᱨᱮ ᱵᱚᱭᱦᱟ, ᱠᱩᱪ ᱢᱚᱡᱽᱵᱩᱨᱤ ᱢᱮᱱᱟᱜ ᱛᱟᱭᱟ, ᱩᱱᱤ ᱮᱴᱟᱜ ᱟᱫᱟᱨ ᱠᱟᱥᱴ ᱠᱟᱱᱟᱭ, ᱪᱮᱫ ᱠᱚᱪᱚᱭ ᱜᱩᱱᱟᱹᱱᱚᱜ ᱠᱟᱱᱟ᱾ ᱟᱫᱚ ᱟᱢᱟᱜ ᱡᱚᱛᱚᱣᱟᱜ ᱮ ᱠᱟᱹᱢᱤᱭᱟ, ᱟᱢ ᱫᱚ ᱪᱮᱫ ᱮᱢ ᱪᱮᱠᱟᱭᱟ ᱥᱚᱢᱟᱡᱽ ᱨᱮ ᱟᱢ ᱛᱟᱦᱮᱸ ᱠᱟᱛᱮᱫ? ᱟᱢᱮ ᱩᱱᱟᱹᱜ ᱢᱚᱡᱽ ᱢᱳᱴᱤᱵᱷᱮᱴ ᱮᱫ ᱢᱮᱭᱟ, ᱩᱱᱟᱹᱜ ᱢᱚᱡᱽ ᱢᱚᱡᱽ ᱠᱟᱛᱷᱟᱭ ᱞᱟᱹᱭᱟᱢ ᱠᱟᱱᱟ, ᱚᱱᱟ ᱫᱚ ᱥᱚᱱᱛᱳᱥ ᱫᱚ ᱵᱟᱹᱱᱩᱢᱟ᱾ ᱟᱯᱮ ᱫᱚ ᱱᱟᱥᱮ ᱱᱟᱥᱮ ᱠᱟᱹᱴᱤᱡ ᱠᱟᱹᱴᱤᱡ ᱠᱟᱛᱷᱟ ᱥᱟᱵ ᱮᱦᱚᱵ ᱱᱟ᱾ ᱢᱤᱫᱴᱮᱱ ᱵᱷᱤᱰᱤᱭᱳᱭ ᱵᱮᱱᱟᱣ ᱠᱟᱫᱟ, ᱚᱱᱟ ᱨᱮ ᱪᱮᱫ ᱮ ᱢᱮᱱ ᱠᱟᱫᱟ? ᱵᱚᱞᱮ ᱯᱩᱨᱟᱹ ᱦᱚᱲᱢᱚ ᱨᱮ ᱢᱤᱫᱴᱮᱱ ᱨᱚᱝ, ᱚᱠᱟ ᱴᱷᱮᱡ ᱜᱷᱟᱣ ᱢᱮᱱᱟᱜᱼᱟ, ᱚᱱᱟ ᱯᱩᱨᱟᱹ ᱦᱚᱲᱢᱚ ᱪᱷᱳᱲ ᱠᱟᱛᱮ ᱜᱷᱟᱣ ᱨᱮ ᱟᱵᱚᱜᱼᱟ᱾ ᱚᱱᱠᱟ ᱠᱟᱱᱟ ᱯᱮ ᱟᱯᱮ ᱤᱭᱩᱴᱩᱵᱟᱨ, ᱥᱚᱢᱟᱡᱽ ᱨᱮ ᱡᱤᱛᱱᱟ ᱵᱷᱤ ᱦᱮᱱᱟᱜ ᱯᱮ, ᱜᱟᱹᱞᱛᱤ ᱥᱮᱸᱫᱽᱨᱟ, ᱜᱟᱹᱞᱛᱤ ᱧᱟᱢ ᱦᱚᱲ ᱠᱟᱱ ᱯᱮ᱾ ᱚᱱᱠᱟ ᱩᱱᱤ ᱨᱚᱝ ᱞᱮᱠᱟ ᱠᱷᱟᱹᱞᱤ ᱜᱷᱟᱣ ᱨᱮ ᱟᱵᱚᱜ ᱯᱮ ᱵᱟᱰᱟᱭᱟ, ᱢᱚᱡᱽ ᱡᱟᱭᱜᱟ ᱨᱮᱫᱚ ᱟᱯᱮ ᱟᱵᱚᱜ ᱵᱟᱯᱮ ᱵᱟᱰᱟᱭᱟ᱾ ᱩᱱᱤᱭᱟᱜ ᱢᱤᱛᱷᱤᱞ ᱥᱚᱨ ᱤᱭᱩᱴᱩᱵᱽ ᱨᱮ ᱮᱠᱮᱱ ᱢᱚᱡᱽ ᱢᱚᱡᱽ ᱠᱟᱛᱷᱟ ᱢᱮᱱᱟᱜᱼᱟ᱾ ᱦᱮᱸ, ᱡᱟᱹᱱᱤᱡ ᱩᱱᱤᱭᱟᱜ ᱦᱚᱸ ᱠᱩᱪ ᱚᱱᱟ ᱤᱭᱩᱴᱩᱵᱟᱨ ᱵᱟᱨᱮᱛᱮ ᱱᱤᱭᱟᱹ ᱢᱮᱱ ᱞᱮᱫᱟ, ᱱᱤᱭᱟᱹᱭ ᱢᱮᱱ ᱠᱟᱫᱟ ᱵᱚᱞᱮ ᱪᱮᱫ ᱵᱚᱞᱮ, ᱟᱯᱮ ᱴᱷᱮᱡ ᱚᱠᱚᱭᱟᱜ ᱦᱤᱢᱢᱚᱛ ᱢᱮᱱᱟᱜᱼᱟ ᱵᱚᱞᱮ ᱯᱚᱭᱥᱟ ᱯᱮ ᱫᱟᱱ ᱫᱟᱲᱮᱭᱟᱜᱼᱟ, ᱱᱤᱭᱟᱹᱭ ᱢᱮᱱ ᱠᱟᱫᱟ ᱛᱷᱚᱨ᱾ ᱟᱨ ᱪᱮᱫ ᱵᱟᱹᱲᱤᱡ ᱮ ᱨᱚᱲ ᱠᱮᱫᱟ? ᱟᱨ ᱤᱧ ᱢᱮᱱᱫᱟ ᱚᱠᱚᱭᱴᱟᱜ ᱯᱮ ᱫᱟᱱ ᱫᱟᱲᱮᱭᱟᱜ ᱠᱟᱱᱟ? ᱩᱱᱟᱹᱜ ᱯᱮ ᱠᱟᱢᱟᱣ ᱫᱟ ᱤᱭᱩᱴᱩᱵᱽ ᱠᱷᱚᱱ ᱯᱚᱭᱥᱟ, ᱫᱟᱱ ᱫᱟᱲᱮᱭᱟᱜ ᱠᱟᱱᱟ ᱯᱮ? ᱪᱤᱞᱤ ᱦᱚᱸ ᱦᱮᱱᱟᱜ ᱯᱮᱭᱟ? ᱪᱤᱞᱤ ᱦᱚᱸ ᱯᱮ ᱫᱟᱱ ᱫᱟ? ᱩᱱᱤ ᱢᱟ ᱮᱱᱦᱚᱸ ᱟᱭᱟᱜ ᱚᱱᱟ ᱤᱭᱩᱴᱩᱵᱽ ᱠᱷᱚᱱ 10% ᱮᱢ ᱮ ᱢᱮᱱᱮᱫ ᱠᱟᱱᱟ ᱵᱚ᱾ 10% ᱮᱢ ᱮ ᱢᱮᱱᱮᱫ ᱠᱟᱱᱟ ᱚᱠᱚᱭ ᱡᱟᱹᱨᱩᱲᱢᱚᱱᱫ ᱦᱚᱲ ᱞᱟᱹᱜᱤᱫ ᱛᱮ᱾ ᱟᱨ ᱢᱤᱫᱴᱮᱱ ᱵᱚᱭᱦᱟ ᱫᱚ ᱩᱱᱤ ᱚᱱᱟ 10% ᱮᱢ ᱞᱟᱹᱜᱤᱫ ᱛᱮ ᱪᱮᱫ ᱮ ᱢᱮᱱᱫᱟ? ᱟᱸᱡᱚᱢ ᱯᱮ ᱫᱮᱞᱟ ᱱᱟᱥᱮᱭᱟᱜ᱾ भिक्षा देने का बात ना करे तो अच्छा रहेगा। आप हमारे आदिवासी भाइयों को भिक्षा मत ही दीजिए। आपका भिक्षा हम आदिवासियों को चाहिए ही नहीं। हम आदिवासियों को सिर्फ शिक्षा चाहिए। हम आदिवासियों को सिर्फ शिक्षा दीजिए। हमारे जो आदिवासी भाई बंधु हैं, उनको सिर्फ शिक्षा दीजिए सर। ᱢᱮᱱᱫᱟ ᱪᱮᱫ, ᱟᱞᱮ ᱫᱚ भिक्षा ᱵᱟᱝ चाहिए हमको, हम लोग को शिक्षा चाहिए, शिक्षा चाहिए, भिक्षा नहीं चाहिए, शिक्षा चाहिए। ᱦᱮᱸᱫᱟ ᱞᱮᱞᱦᱟ, ᱥᱤᱠᱥᱟ ᱢᱟ ᱟᱢᱮ ᱮᱢᱟᱢ ᱠᱟᱱ ᱛᱟᱦᱮᱸ ᱵᱷᱤᱰᱤᱭᱳ ᱢᱟᱫᱽᱫᱷᱚᱢ ᱛᱮ, ᱟᱢᱮ ᱥᱟᱢᱡᱷᱟᱣ ᱨᱮᱱᱟᱜ ᱠᱳᱥᱤᱥᱮᱫ ᱠᱟᱱ, ᱥᱮ ᱟᱢ ᱨᱮᱱᱟᱜ ᱞᱟᱹᱭ ᱨᱮᱱᱟᱜ ᱟᱢᱟᱜ ᱫᱤᱢᱟᱜᱽ ᱨᱮᱱᱟᱜ ᱵᱟᱹᱛᱤ ᱡᱮᱨᱮᱫ ᱮᱢ ᱢᱮᱱᱮᱫ ᱠᱟᱱ ᱩᱱᱤ ᱢᱟ, ᱞᱮᱠᱤᱱ ᱟᱢ ᱥᱤᱠᱥᱟ ᱜᱮ ᱵᱟᱢ ᱦᱟᱛᱟᱣ ᱫᱟᱲᱮᱭᱟᱜ ᱠᱟᱱᱟ᱾ ᱟᱨ ᱨᱟᱦᱮ ᱚᱱᱟ ᱚᱱᱟ ᱫᱟᱱ ᱨᱮᱱᱟᱜ ᱥᱮ ᱚᱱᱟ ᱵᱷᱤᱠᱪᱷᱟᱢ ᱢᱮᱛᱟᱭ ᱠᱟᱱ, ᱡᱟᱹᱨᱩᱲᱢᱚᱱᱫ ᱦᱚᱲ ᱞᱟᱹᱜᱤᱫ ᱮᱢᱟ ᱠᱚ ᱠᱟᱱᱟ, ᱟᱨ ᱚᱱᱟᱜᱮ ᱟᱢ ᱫᱚ ᱵᱷᱤᱠᱪᱷᱟᱢ ᱢᱮᱛᱟᱭ ᱠᱟᱱᱟ, ᱫᱟᱱ ᱯᱚᱭᱥᱟ ᱫᱚ᱾ ᱟᱨ ᱠᱚ ᱞᱟᱹᱭ ᱯᱮ, ᱚᱱᱠᱟ ᱠᱚ ᱫᱟᱱ ᱫᱟᱲᱮᱭᱟᱜ ᱠᱟᱱᱟ ᱟᱵᱚ ᱦᱚᱲ ᱥᱚᱢᱟᱡᱽ ᱨᱮ? ᱵᱟᱹᱱᱩᱜ ᱠᱚᱣᱟ ᱪᱮᱞᱮ ᱦᱚᱸ᱾ ᱱᱩᱭ ᱢᱟ ᱮᱱᱦᱚᱸ 10% ᱮᱢᱚᱜ ᱤᱧ ᱢᱮᱱᱮᱫ ᱠᱟᱱ, ᱟᱫᱚ ᱟᱯᱮ ᱞᱮᱠᱟᱱ ᱞᱮᱞᱦᱟ ᱫᱚ ᱚᱠᱚᱭ ᱢᱮᱱᱟᱭᱟ? ᱚᱠᱚᱭ ᱜᱮ ᱵᱟᱹᱱᱩᱜ ᱠᱚᱣᱟ᱾ ᱪᱮᱫ ᱞᱮᱠᱟᱱ ᱦᱚᱲ ᱠᱟᱱᱟ ᱯᱮ? ᱪᱮᱫ ᱟᱯᱮ ᱜᱩᱱᱟᱹᱱᱚᱜ ᱠᱟᱱᱟ? ᱱᱟᱥᱮ ᱱᱟᱥᱮ ᱠᱟᱛᱷᱟ ᱯᱮ ᱥᱟᱵ ᱫᱟ, ᱱᱟᱥᱮ ᱱᱟᱥᱮ ᱠᱟᱛᱷᱟ᱾ ᱯᱩᱨᱟᱹ ᱚᱱᱟ ᱤᱭᱩᱴᱩᱵᱽ ᱨᱮ ᱟᱭᱢᱟ ᱞᱮᱠᱟᱱ ᱵᱟᱹᱲᱦᱤᱭᱟᱹ ᱵᱟᱹᱲᱦᱤᱭᱟᱹ ᱱᱟᱯᱟᱭ ᱱᱟᱯᱟᱭ ᱠᱟᱛᱷᱟ ᱢᱮᱱᱟᱜᱼᱟ, ᱵᱩᱡᱷᱟᱹᱣᱟᱱ ᱠᱟᱛᱷᱟ ᱢᱮᱱᱟᱜᱼᱟ᱾ ᱚᱱᱟ ᱵᱩᱡᱷᱟᱹᱣ ᱠᱟᱛᱮ ᱚᱱᱟ ᱰᱟᱦᱟᱨᱮᱢ ᱪᱟᱞᱟᱣ ᱞᱮᱱᱠᱷᱟᱱ ᱟᱢᱟᱜ ᱡᱤᱱᱫᱮᱜᱤ ᱞᱟᱭᱤᱯᱷ ᱜᱮ ᱵᱚᱫᱚᱞᱚᱜ ᱛᱟᱢᱟ᱾ ᱞᱮᱠᱤᱱ ᱚᱱᱠᱟᱱᱟᱜ ᱟᱢ ᱜᱩᱱᱟᱹᱱ ᱜᱮ ᱵᱟᱢ ᱜᱩᱱᱟᱹᱱ ᱫᱟᱲᱮᱭᱟᱜ ᱠᱟᱱᱟ᱾ ᱩᱱᱤ ᱨᱚᱸ ᱞᱮᱠᱟ ᱜᱮ ᱠᱷᱟᱹᱞᱤ ᱜᱷᱟᱣ ᱴᱷᱮᱡ ᱟᱵᱚᱜ ᱜᱮᱢ ᱵᱟᱰᱟᱭᱟ᱾ ᱢᱚᱡᱽ ᱠᱟᱛᱷᱟ ᱨᱮᱫᱚ ᱵᱟᱢ ᱧᱮᱞ ᱴᱷᱤᱠ ᱮᱫᱟ, ᱠᱷᱟᱹᱞᱤ ᱵᱟᱹᱲᱤᱡ ᱠᱟᱛᱷᱟ ᱜᱮᱢ ᱧᱮᱞ ᱴᱷᱤᱠ ᱮᱫᱟ᱾ ᱪᱮᱫ ᱞᱮᱠᱟᱱ ᱦᱚᱲ ᱠᱟᱱᱟ ᱯᱮ ᱭᱟᱨ ᱤᱭᱩᱴᱩᱵᱟᱨ? ᱦᱟᱭ ᱨᱟᱵᱵᱟ, ᱚᱱᱟ ᱞᱟᱹᱜᱤᱫ ᱟᱵᱚ ᱥᱚᱢᱟᱡᱽ ᱫᱚ ᱟᱜᱮ ᱵᱟᱝ ᱵᱟᱲᱦᱟᱜ ᱠᱟᱱᱟ᱾ ᱚᱱᱟ ᱞᱟᱹᱜᱤᱫ ᱫᱤᱠᱩ ᱯᱩᱥᱤ ᱟᱵᱚ ᱵᱚᱠᱟ ᱞᱮᱞᱦᱟ ᱠᱚ ᱢᱮᱛᱟ ᱵᱚᱱ ᱠᱟᱱᱟ᱾ ᱚᱱᱟᱜᱮ ᱦᱟᱥᱨᱟᱛ ᱟᱨᱵᱤ ᱟᱵᱚ ᱫᱚ ᱵᱚᱠᱟᱭ ᱢᱮᱛᱟ ᱵᱚᱱ ᱠᱟᱱᱟ᱾ ᱪᱮᱫ ᱞᱟᱹᱜᱤᱫ ᱢᱮᱛᱟ ᱵᱚᱱ ᱠᱟᱱᱟ ᱩᱱᱤ? ᱟᱵᱚᱣᱟᱜ ᱜᱩᱱᱟᱹᱱ ᱥᱳᱪᱟᱹᱣ ᱜᱮ ᱵᱟᱹᱱᱩᱜ ᱛᱟᱯᱮ᱾ ᱠᱭᱟ ᱭᱟᱨ, ᱟᱹᱰᱤ ᱞᱮᱞᱦᱟ ᱦᱚᱲ ᱠᱟᱱ ᱜᱮᱭᱟ ᱯᱮ ᱵᱚᱞᱮ᱾ ᱚᱠᱚᱭ ᱟᱵᱚ ᱥᱚᱢᱟᱡᱽ ᱵᱟᱨᱮᱛᱮ ᱪᱟᱨᱪᱟᱭᱮᱫ ᱠᱚ, ᱩᱱᱤ ᱯᱮ ᱞᱮᱵᱮᱫᱮᱭᱟ᱾ ᱧᱮᱞ ᱯᱮ, ᱪᱮᱫ ᱤᱧ ᱢᱮᱛᱟᱣ ᱯᱮᱭᱟ, ᱟᱯᱮ ᱢᱮᱱ ᱠᱟᱛᱮ ᱦᱚᱸ ᱡᱟᱫᱟ ᱯᱷᱟᱭᱫᱟ ᱵᱟᱹᱱᱩᱜᱼᱟ, ᱥᱚᱢᱚᱡᱽᱫᱟᱨ ᱜᱮᱭᱟ ᱯᱮ᱾ ᱟᱨ ᱵᱚᱭᱦᱟ, ᱱᱤᱭᱟᱹ ᱵᱷᱤᱰᱤᱭᱳᱢ ᱧᱮᱞᱮᱫ ᱠᱟᱱ ᱠᱷᱟᱡ, ᱡᱟᱫᱟ ᱥᱮ ᱡᱟᱫᱟ ᱥᱮᱭᱟᱨ ᱢᱮ᱾ ᱟᱜᱟᱨᱮᱢ ᱵᱩᱡᱷᱟᱹᱣᱟᱱ ᱦᱚᱲ ᱠᱟᱱ ᱠᱷᱟᱡ, ᱛᱚ ᱥᱮᱭᱟᱨ ᱢᱮ᱾ ᱟᱨ ᱵᱩᱡᱷᱟᱹᱣᱟᱱ ᱦᱚᱲ ᱠᱟᱱ ᱜᱮᱭᱟᱢ, ᱡᱚᱛᱚᱢ ᱵᱩᱡᱷᱟᱹᱣ ᱫᱟ ᱤᱧᱟᱹᱜ ᱠᱟᱛᱷᱟ᱾ ᱟᱨ ᱥᱮᱭᱟᱨ ᱢᱮ ᱦᱚᱲ ᱴᱷᱮᱱ, ᱟᱨ ᱱᱤᱭᱟᱹ ᱵᱷᱤᱰᱤᱭᱳ ᱧᱮᱞ ᱦᱚᱪᱚ ᱠᱚᱯᱮ, ᱱᱟᱥᱮ ᱢᱤᱫ ᱵᱟᱨ ᱠᱟᱛᱷᱟ ᱠᱚ ᱵᱩᱡᱷᱟᱹᱣ ᱫᱟᱲᱮᱭᱟᱜᱼᱟ, ᱥᱮ ᱩᱱᱠᱩ ᱤᱭᱩᱴᱩᱵᱟᱨ ᱴᱷᱮᱱ ᱠᱚᱞ ᱢᱮ, ᱩᱱᱠᱩ ᱠᱚ ᱵᱩᱡᱷᱟᱹᱣ ᱫᱟᱲᱮᱭᱟᱜᱼᱟ᱾ ᱢᱟ ᱛᱚᱵᱮ, ᱡᱟᱫᱟ ᱵᱟᱹᱧ ᱨᱚᱲᱟ, ᱟᱨ ᱡᱟᱫᱟ ᱟᱹᱰᱤ ᱴᱟᱭᱤᱢ ᱦᱩᱭᱩᱜ ᱠᱟᱱᱟ᱾ ᱢᱟ ᱛᱚᱵᱮ, ᱤᱱᱟᱹᱜ ᱜᱤᱧ ᱵᱮᱱᱟᱣᱟ ᱵᱷᱤᱰᱤᱭᱳ᱾ ᱢᱟ ᱛᱚᱵᱮ, ᱤᱧ ᱛᱚᱠᱷᱚᱡ ᱡᱚᱛᱚ ᱠᱷᱚᱡ ᱫᱩᱞᱟᱹᱲ ᱯᱮᱨᱮᱡ ᱡᱚᱦᱟᱨ ᱜᱮ᱾